ᱱᱚᱣᱟ ᱡᱟᱦᱟᱸ ᱜᱟᱹᱰᱭᱟᱹ ᱧᱮᱞᱚᱜ ᱠᱟᱱ, ᱡᱟᱦᱟᱸ ᱟᱦᱟᱨ ᱧᱮᱞᱚᱜ ᱠᱟᱱ, ᱱᱚᱣᱟ ᱫᱚ ᱯᱚᱱᱰᱤᱛ ᱨᱟᱹᱜᱷᱩᱱᱟᱛᱷ ᱢᱩᱨᱢᱩ ᱱᱚᱣᱟ ᱜᱟᱹᱰᱭᱟᱹ ᱨᱮᱜᱮ ᱩᱢ ᱛᱟᱦᱮᱱ ᱪᱮ ᱛᱩᱯᱩᱱ ᱛᱟᱦᱮᱱᱟᱭ᱾ ᱟᱨ ᱱᱚᱣᱟ ᱜᱟᱹᱰᱭᱟᱹ ᱨᱮ ᱛᱩᱯᱩ ᱠᱟᱛᱮᱫ ᱦᱟᱱᱮ ᱧᱮᱞᱚᱜ ᱠᱟᱱ ᱡᱟᱦᱟᱸ ᱵᱚᱱ ᱢᱮᱛᱟᱜ ᱠᱟᱱ ᱠᱟᱹᱯᱤ ᱵᱩᱨᱩ, ᱚᱱᱟ ᱠᱟᱹᱯᱤ ᱵᱩᱨᱩ ᱨᱮ ᱛᱚᱯᱚᱥᱥᱟ ᱪᱮ ᱛᱩᱯᱤᱥᱟ ᱞᱮᱫ ᱛᱟᱦᱮᱱᱟᱭ᱾ ᱱᱚᱜᱼᱚᱭ ᱱᱚᱣᱟ ᱫᱚ ᱠᱟᱹᱯᱤ ᱵᱩᱨᱩ ᱠᱟᱱᱟ, ᱚᱸᱰᱮ ᱵᱚᱱ ᱧᱮᱞᱮᱜᱼᱟ ᱚᱱᱟ ᱫᱚ ᱫᱷᱤᱨᱤ ᱜᱷᱚᱸᱜᱚᱨ ᱠᱟᱱᱟ᱾ ᱚᱸᱰᱮ ᱜᱮ ᱜᱩᱨᱩ ᱜᱚᱢᱠᱮ ᱫᱚ ᱚᱸᱰᱮ ᱜᱮ ᱠᱩᱞ ᱥᱟᱢᱟᱝ ᱨᱮ ᱚᱞ ᱪᱤᱠᱤ ᱫᱚᱭ ᱚᱞᱮᱫ ᱛᱟᱦᱮᱸ ᱠᱟᱱᱟ᱾ ᱠᱩᱞ ᱛᱟᱹᱨᱩᱵ ᱥᱟᱢᱟᱝ ᱨᱮ ᱚᱞ ᱪᱤᱠᱤ ᱚᱞᱮᱫ ᱛᱟᱦᱮᱸ ᱠᱟᱱᱟ᱾ ᱚᱱᱟ ᱫᱷᱤᱨᱤ ᱜᱷᱚᱸᱜᱚᱨ ᱚᱸᱰᱮ ᱢᱮᱱᱟᱜᱼᱟ᱾ ᱱᱚᱰᱮ ᱫᱚ ᱩᱱᱠᱤᱱ ᱠᱟᱹᱯᱤ ᱦᱟᱲᱟᱢ ᱠᱟᱹᱯᱤ ᱵᱩᱲᱦᱤ ᱜᱮ, ᱠᱩᱞᱟᱹᱭ ᱠᱩᱞᱩᱵᱟ ᱛᱟᱹᱠᱤᱱ ᱜᱮ ᱡᱟᱦᱟᱸᱭ ᱪᱟᱸᱫᱟᱱ ᱟᱭᱳ, ᱫᱷᱚᱨᱢᱚ ᱢᱟᱨᱟᱝ ᱵᱩᱨᱩ ᱟᱨ ᱵᱤᱫᱩ ᱵᱟᱵᱟ ᱛᱮ ᱡᱟᱦᱟᱸ ᱞᱮᱠᱟᱛᱮ ᱟᱹᱠᱤᱱ ᱠᱤᱱ ᱢᱮᱱᱫᱚ ᱪᱟᱸᱫᱟᱱ ᱟᱭᱳ, ᱫᱷᱚᱨᱢᱚ ᱢᱟᱨᱟᱝ ᱵᱩᱨᱩ, ᱵᱤᱫᱩ ᱵᱟᱵᱟ ᱛᱟᱹᱠᱤᱱᱟᱜ ᱫᱟᱲᱮ ᱛᱮ ᱜᱩᱨᱩ ᱜᱚᱢᱠᱮ ᱫᱚ ᱚᱞ ᱪᱤᱠᱤ ᱫᱚᱭ ᱚᱞᱮᱫ ᱛᱟᱦᱮᱸ ᱠᱟᱱᱟ ᱱᱚᱜᱼᱚ ᱱᱚᱰᱮ, ᱱᱚᱣᱟ ᱠᱟᱹᱯᱤ ᱵᱩᱨᱩ ᱨᱮ᱾ ᱦᱮᱸ ᱪᱮ? ᱦᱳᱭ, ᱦᱳᱭ᱾ ᱱᱚᱜᱼᱚ ᱱᱚᱣᱟ ᱚᱸᱰᱮ ᱜᱷᱚᱸᱜᱚᱨ ᱢᱮᱱᱟᱜ ᱟᱱᱟᱝ ᱟᱨ ᱚᱱᱟ ᱠᱚᱨᱮ ᱜᱮ ᱜᱩᱨᱩ ᱜᱚᱢᱠᱮ ᱫᱩᱲᱩᱵ ᱛᱟᱦᱮᱱ᱾ ᱱᱚᱜᱼᱚᱭ ᱱᱚᱣᱟ ᱫᱚᱵᱚᱱ ᱢᱮᱛᱟᱜ ᱠᱟᱱ ᱡᱷᱩᱯᱲᱤ, ᱱᱚᱣᱟ ᱫᱚ ᱤᱭᱟᱹ, ᱱᱚᱣᱟ ᱫᱚ ᱠᱩᱢᱵᱟᱹ ᱡᱤᱨᱟᱹ ᱚᱲᱟᱜ, ᱱᱚᱣᱟ ᱫᱚ ᱡᱤᱨᱟᱹ ᱚᱲᱟᱜ ᱜᱩᱨᱩ ᱜᱚᱢᱠᱮᱭᱟᱜ᱾ ᱜᱩᱨᱩ ᱜᱚᱢᱠᱮ ᱱᱚᱰᱮ ᱫᱚ ᱱᱟᱦᱟᱜ ᱮ ᱚᱞ ᱛᱚᱞ ᱛᱟᱦᱮᱸ᱾ ᱱᱚᱣᱟ ᱜᱮ ᱱᱟᱦᱟᱜ ᱠᱩᱢᱵᱟᱹ ᱚᱲᱟᱜ ᱵᱚᱱ ᱢᱮᱛᱟᱜ ᱠᱟᱱ ᱡᱤᱨᱟᱹ ᱚᱲᱟᱜ᱾ ᱟᱨ ᱱᱚᱜᱼᱚᱭ ᱱᱚᱜᱼᱚ ᱱᱚᱝᱠᱟ ᱜᱮ ᱱᱚᱣᱟ ᱡᱤᱨᱟᱹ ᱚᱲᱟᱜ ᱨᱮ ᱯᱚᱱᱰᱤᱛ ᱨᱚᱜᱷᱩᱱᱟᱛᱷ ᱢᱩᱨᱢᱩ ᱱᱚᱰᱮ ᱜᱮ ᱚᱞ ᱛᱚᱞ ᱞᱮᱫ ᱛᱟᱦᱮᱸ ᱠᱟᱱᱟ᱾ ᱚᱱᱟ ᱜᱮ ᱱᱤᱛᱚᱜ ᱫᱤᱥᱚᱢ ᱛᱟᱞᱟ ᱨᱮᱵᱚᱱ ᱪᱷᱟᱨᱟᱣᱮᱫ ᱯᱟᱥᱱᱟᱣᱮᱫ᱾ ᱟᱨ ᱦᱟᱱᱮ ᱧᱮᱞᱚᱜ ᱠᱟᱱ ᱡᱟᱦᱟᱸ ᱵᱚᱱ ᱢᱮᱱᱮᱫ, ᱜᱩᱨᱩ ᱜᱚᱢᱠᱮ ᱛᱟᱹᱠᱤᱱᱟᱜ ᱡᱟᱦᱟᱸ ᱫᱚ ᱫᱷᱤᱨᱤᱜᱟᱲ, ᱡᱟᱦᱟᱸ ᱫᱚᱵᱚᱱ ᱛᱷᱟᱯᱱᱟ ᱟᱠᱟᱫ ᱠᱤᱱᱟ, ᱚᱱᱟ ᱫᱚ ᱚᱱᱮ ᱚᱸᱰᱮ, ᱚᱱᱮ ᱵᱚᱱ ᱵᱟᱭ ᱟᱠᱟᱫ ᱠᱤᱱᱟ᱾ ᱱᱚᱣᱟ ᱚᱲᱟᱜ ᱫᱚ ᱚᱱᱠᱟᱞᱤᱧ ᱟᱸᱡᱚᱢ ᱟᱠᱟᱫᱼᱟ, ᱦᱮᱸ ᱥᱮ, ᱡᱮ ᱚᱱᱟ ᱡᱟᱦᱟᱸ ᱵᱚᱱ ᱢᱮᱛᱟᱜ ᱠᱟᱱᱟ, ᱚᱱᱟ ᱜᱩᱨᱩ ᱜᱚᱢᱠᱮ ᱛᱟᱹᱠᱤᱱᱟᱜ ᱫᱷᱤᱨᱤ ᱜᱟᱲ ᱦᱚᱨᱦᱚ ᱠᱚ ᱵᱟᱵᱚᱫ ᱱᱚᱣᱟ ᱚᱲᱟᱜ ᱫᱚ ᱟᱠᱚ ᱚᱲᱟᱜ ᱦᱚᱲ ᱜᱮᱠᱚ ᱛᱟᱦᱮᱱᱟ, ᱦᱮᱸ ᱪᱮ? ᱟᱨ ᱱᱚᱣᱟ ᱫᱚ ᱟᱠᱚᱣᱟᱜ ᱠᱟᱱ ᱜᱮᱭᱟ᱾ ᱟᱪᱪᱷᱟ᱾ ᱦᱮᱸ ᱥᱮ? ᱚᱱᱟᱛᱮ ᱱᱟᱦᱟᱜ ᱱᱚᱜᱼᱚᱭ ᱡᱚᱜᱟᱣ ᱡᱚᱛᱚᱱ ᱦᱚᱸ ᱴᱷᱤᱠ ᱴᱷᱟᱠ ᱜᱮᱭᱟ, ᱦᱮᱸ ᱥᱮ? ᱟᱨ ᱚᱱᱟ ᱯᱩᱠᱷᱨᱤ ᱠᱚᱦᱚᱸ ᱟᱠᱚᱣᱟᱜ ᱠᱟᱱ ᱜᱮᱭᱟ᱾ ᱡᱚᱛᱚ ᱟᱠᱚᱣᱟᱜ᱾ ᱱᱚᱜᱼᱚᱭ ᱡᱟᱦᱟᱸ ᱞᱮᱠᱟ ᱛᱮᱵᱚᱱ ᱧᱮᱞᱮᱫ, ᱱᱚᱜᱼᱚᱭ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱠᱟᱹᱯᱤ ᱵᱩᱨᱩ ᱨᱮ ᱱᱚᱜᱼᱚᱭ ᱵᱤᱫᱩ ᱪᱟᱸᱫᱟᱱ ᱵᱚᱸᱜᱟ ᱡᱟᱦᱟᱸᱭ ᱢᱟᱱᱟᱣ ᱠᱤᱱ ᱛᱟᱦᱮᱸᱫ, ᱚᱱᱠᱟᱜᱮ ᱱᱩᱭ ᱫᱚ ᱪᱟᱸᱫᱟᱱ ᱟᱭᱳ, ᱱᱩᱭ ᱫᱚ ᱫᱷᱚᱨᱢᱚ ᱢᱟᱨᱟᱝ ᱵᱩᱨᱩ ᱟᱨ ᱱᱩᱭ ᱫᱚ ᱵᱤᱫᱩ ᱵᱟᱵᱟ᱾ ᱱᱚᱣᱟ ᱜᱮ ᱵᱤᱫᱩ ᱪᱟᱸᱫᱟᱱ ᱛᱤᱠᱤᱱ ᱥᱟᱶ ᱫᱷᱚᱨᱢᱚ ᱢᱟᱨᱟᱝ ᱵᱩᱨᱩ ᱢᱮᱱᱟᱭᱟ ᱟᱨ ᱚᱞᱪᱤᱠᱤ᱾ ᱟᱨ ᱱᱚᱣᱟ ᱡᱟᱦᱟᱸ ᱱᱚᱜᱼᱚᱭ ᱜᱟᱲ ᱧᱮᱞᱚᱜ ᱠᱟᱱ, ᱱᱚᱜᱼᱚᱭ ᱡᱟᱦᱟᱸ, ᱱᱚᱣᱟ ᱫᱚ ᱦᱩᱭᱩᱜ ᱠᱟᱱᱟ ᱵᱤᱫᱩ ᱪᱟᱸᱫᱟᱱ ᱜᱟᱲ᱾ ᱟᱨ ᱱᱚᱰᱮ ᱡᱚᱦᱟᱨ ᱵᱤᱫᱩ ᱪᱟᱸᱫᱟᱱ ᱛᱟᱹᱠᱤᱱ ᱢᱮᱱᱟᱜ ᱠᱤᱱᱟ᱾ ᱱᱩᱠᱤᱱ ᱟᱵᱚ ᱚᱞ ᱠᱚ ᱯᱟᱲᱦᱟᱣ ᱠᱚᱠᱤᱱ ᱪᱮᱫ ᱟᱵᱚᱱᱟ᱾ ᱟᱨ ᱱᱚᱣᱟ ᱜᱮ ᱱᱚᱜᱼᱚᱭ ᱪᱟᱸᱫᱟᱱ ᱟᱭᱳ, ᱫᱷᱚᱨᱢᱚ ᱢᱟᱨᱟᱝ ᱵᱩᱨᱩ ᱟᱨ ᱵᱤᱫᱩ ᱵᱟᱵᱟ ᱛᱟᱹᱠᱤᱱ ᱱᱟᱯᱟᱭ ᱛᱮ ᱚᱞ ᱯᱟᱲᱦᱟᱣ ᱠᱤᱱ ᱪᱮᱫ ᱟᱵᱚᱱ ᱢᱟ᱾ ᱱᱚᱣᱟ ᱜᱮ ᱮᱠᱫᱚᱢ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱡᱮᱜᱮᱛ ᱡᱟᱠᱟᱛ ᱨᱮ, ᱥᱟᱱᱟᱢ ᱤᱱᱴᱟᱨᱱᱮᱥᱱᱟᱞ ᱨᱮ, ᱵᱤᱥᱥᱚ ᱨᱮ ᱟᱵᱚ ᱵᱤᱫᱩ ᱪᱟᱸᱫᱟᱱ ᱛᱟᱹᱠᱤᱱ ᱵᱚ ᱢᱟᱱᱟᱣ ᱵᱟᱛᱟᱣ ᱠᱤᱱᱟ᱾ ᱡᱟᱦᱟᱸ ᱞᱮᱠᱟᱛᱮ ᱟᱹᱠᱤᱱᱟᱜ ᱱᱚᱣᱟ ᱱᱤᱢ ᱫᱟᱨᱮ ᱵᱩᱴᱟᱹ ᱨᱮ ᱢᱮᱱᱟᱜ ᱠᱤᱱᱟ, ᱱᱚᱣᱟ ᱟᱹᱰᱤ ᱢᱟ ᱱᱩᱠᱤᱱ ᱴᱷᱮᱱ ᱟᱨᱫᱟᱥ ᱤᱧ ᱜᱚᱴ ᱤᱱᱟᱹᱧ ᱟᱨ ᱫᱤᱥᱚᱢ ᱨᱮ ᱱᱟᱯᱟᱭ ᱵᱚ ᱛᱟᱦᱮᱸ ᱠᱚᱜ ᱢᱟ, ᱚᱞᱪᱤᱠᱤ ᱵᱚ ᱪᱮᱫ ᱠᱚᱜ ᱢᱟ᱾ ᱟᱨ ᱱᱚᱣᱟ ᱫᱚ ᱦᱩᱭᱩᱜ ᱠᱟᱱᱟ ᱵᱤᱫᱩ ᱪᱟᱸᱫᱟᱱ ᱜᱟᱲ ᱠᱚ ᱢᱮᱛᱟᱜᱼᱟ᱾ ᱡᱚᱦᱟᱨ᱾ ᱟᱞᱮ ᱱᱚᱜᱼᱚᱭ ᱱᱤᱛᱚᱜ ᱫᱚ ᱠᱟᱹᱯᱤ ᱵᱩᱨᱩ ᱟᱦᱟᱨ ᱟᱲᱮ ᱜᱩᱨᱩ ᱜᱚᱢᱠᱮ ᱛᱟᱹᱠᱤᱱᱟᱜ ᱫᱷᱤᱨᱤ ᱜᱟᱲ, ᱜᱩᱨᱩ ᱛᱷᱟᱯᱚᱱ ᱫᱷᱤᱨᱤ ᱜᱟᱲ ᱠᱷᱚᱱ ᱫᱚᱞᱮ ᱚᱰᱚᱠᱚᱜ ᱠᱟᱱᱟ᱾ ᱱᱤᱛᱚᱜ ᱫᱚ ᱱᱚᱣᱟ ᱨᱳᱰ ᱛᱮᱞᱮ ᱚᱰᱚᱠᱚᱜ ᱠᱟᱱᱟ᱾ ᱱᱤᱛᱚᱜ ᱫᱚ ᱦᱟᱱᱟ ᱡᱟᱦᱟᱸ ᱠᱩᱞᱦᱤ ᱢᱮᱱᱟᱜ ᱟᱱᱟᱝ ᱜᱩᱨᱩ ᱵᱟᱵᱟ ᱛᱟᱹᱠᱤᱱᱟᱜ ᱚᱲᱟᱜ, ᱚᱸᱰᱮ ᱞᱮ ᱪᱟᱞᱟᱜ ᱞᱟᱹᱜᱤᱫ᱾ ᱟᱨ ᱤᱧ ᱵᱤᱠᱨᱚᱢ ᱴᱩᱰᱩ, ᱥᱟᱹᱣᱲᱤᱵᱤᱨ ᱟᱹᱛᱩ, ᱟᱨ ᱵᱟᱱᱫᱚᱣᱟᱱ ᱯᱩᱨᱩᱞᱤᱭᱟᱹ ᱠᱷᱚᱱᱟᱜ ᱤᱧ ᱥᱮᱴᱮᱨ ᱟᱠᱟᱱᱟᱹᱧ᱾ ᱱᱚᱛᱮ ᱵᱚᱭᱦᱟ ᱛᱟᱠᱚ ᱠᱚ ᱥᱮᱴᱮᱨ ᱟᱠᱟᱱᱟ᱾ ᱢᱟᱥᱮ ᱵᱚᱭᱦᱟ, ᱟᱯᱮ ᱚᱠᱟ ᱠᱷᱚᱱᱟᱜ? ᱰᱩᱝᱨᱤᱜᱩᱲᱟ ᱠᱷᱚᱱᱟᱜ᱾ ᱡᱳᱨ ᱧᱚᱜ ᱨᱚᱲ ᱢᱮ᱾ ᱰᱩᱝᱨᱤᱜᱩᱲᱟ᱾ ᱦᱳᱭ᱾ ᱵᱤᱥᱣᱚᱡᱤᱛ ᱴᱩᱰᱩ᱾ ᱟᱨ ᱵᱤᱥᱣᱚᱡᱤᱛ ᱴᱩᱰᱩ, ᱚᱠᱟ ᱵᱞᱚᱠ? ᱫᱮᱵᱮᱱ ᱦᱮᱢᱵᱨᱚᱢ᱾ ᱠᱟᱥᱤᱯᱩᱨ ᱵᱞᱚᱠ, ᱟᱪᱪᱷᱟ᱾ ᱠᱟᱥᱤᱯᱩᱨ ᱵᱞᱚᱠ, ᱯᱩᱨᱩᱞᱤᱭᱟᱹ ᱡᱮᱞᱟ, ᱰᱩᱝᱨᱤᱜᱩᱲᱟ ᱟᱹᱛᱩ᱾ ᱟᱪᱪᱷᱟ, ᱰᱩᱝᱨᱤᱜᱩᱲᱟ ᱟᱹᱛᱩ ᱠᱷᱚᱱᱟᱜ ᱱᱚᱛᱮ᱾ ᱟᱨ ᱱᱚᱛᱮ ᱦᱮᱡ ᱠᱟᱱᱟ ᱠᱤᱱ ᱵᱟᱸᱠᱩᱲᱟ ᱡᱮᱞᱟ ᱠᱷᱚᱱᱟᱜ᱾ ᱢᱟᱥᱮ ᱜᱚᱢᱠᱮ᱾ ᱦᱳᱭ, ᱟᱹᱞᱤᱧ ᱢᱟ ᱵᱚᱱ ᱵᱟᱲᱟᱭ ᱜᱮᱭᱟ ᱥᱟᱱᱟᱢ ᱦᱚᱲ ᱜᱮ, ᱵᱟᱝ ᱮᱢᱚᱜ ᱞᱟᱦᱟ ᱟᱹᱞᱤᱧ ᱫᱚ ᱦᱟᱸᱜ ᱵᱚᱱ ᱩᱨᱩᱢ ᱞᱤᱧ ᱜᱮᱭᱟ᱾ ᱥᱟᱱᱟᱢ ᱫᱤᱥᱚᱢ ᱦᱚᱲ ᱵᱚᱱ ᱧᱮᱞ ᱥᱟᱸᱜᱮᱭᱮᱫᱼᱟ ᱱᱤᱛᱚᱜ ᱡᱟᱦᱟᱸ ᱫᱚ ᱰᱟᱦᱟᱨᱰᱤ, ᱢᱮᱱᱫᱚ ᱰᱟᱸᱰᱵᱩᱥ, ᱜᱩᱨᱩ ᱜᱚᱢᱠᱮᱭᱟᱜ ᱡᱟᱱᱟᱢ ᱟᱹᱛᱩ᱾ ᱛᱚ ᱚᱱᱟ ᱠᱩᱞᱦᱤ ᱨᱮᱜᱮ ᱢᱮᱱᱟᱜ ᱞᱮᱭᱟ ᱟᱨ ᱜᱩᱨᱩ ᱜᱚᱢᱠᱮᱭᱟᱜ ᱚᱲᱟᱜ ᱥᱮ ᱜᱩᱨᱩ ᱜᱚᱢᱠᱮᱭᱟᱜ ᱡᱟᱦᱟᱸ ᱰᱤᱸᱰᱟᱹ ᱠᱟᱱᱟ, ᱚᱸᱰᱮ ᱜᱮ ᱟᱞᱮ ᱥᱚᱦᱚᱨ ᱥᱮᱴᱮᱨᱚᱜ ᱠᱟᱱᱟ᱾ ᱛᱚᱵᱚᱱ ᱧᱮᱞ ᱧᱟᱢᱮᱫ ᱠᱚᱣᱟ ᱱᱚᱝᱠᱟ ᱟᱭᱢᱟ ᱜᱟᱱ ᱦᱚᱲ ᱜᱩᱨᱩ ᱜᱚᱢᱠᱮ ᱨᱮᱱ ᱚᱲᱟᱜ ᱨᱮᱱ ᱦᱚᱲ ᱥᱟᱞᱟᱜ ᱧᱟᱯᱟᱢ ᱞᱟᱹᱜᱤᱫ ᱥᱮ ᱜᱩᱨᱩ ᱜᱚᱢᱠᱮᱭᱟᱜ ᱱᱚᱣᱟ ᱡᱟᱭᱜᱟ ᱨᱮᱱᱟᱜ ᱟᱜᱟᱢ ᱱᱟᱜᱟᱢ ᱵᱟᱲᱟᱭ ᱞᱟᱹᱜᱤᱫ ᱠᱚ ᱥᱚᱦᱚᱨ ᱥᱮᱴᱮᱨ ᱟᱠᱟᱱᱟ᱾ ᱟᱫᱚ ᱦᱚᱸᱜᱼᱚᱭ ᱡᱟᱦᱟᱸ ᱜᱩᱨᱩ ᱜᱚᱢᱠᱮᱭᱟᱜ ᱪᱷᱟᱴᱠᱟ ᱫᱩᱣᱟᱹᱨ, ᱟᱨ ᱱᱚᱰᱮ ᱵᱚᱱ ᱧᱮᱞ ᱧᱟᱢᱮᱜᱼᱟ, ᱦᱳᱭ, ᱱᱚᱣᱟ ᱠᱟᱱ ᱜᱮᱭᱟ ᱡᱟᱦᱟᱸᱭ ᱟᱵᱚᱨᱮᱱ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱪᱷᱟᱴᱠᱟ ᱫᱩᱣᱟᱹᱨ ᱥᱮ ᱟᱭᱟᱜ ᱵᱟᱠᱷᱳᱞ᱾ ᱛᱚ ᱫᱮᱞᱟ ᱵᱚᱱ ᱢᱟᱲᱟᱝ ᱥᱮᱱ ᱫᱮᱠᱷᱟᱣ ᱟᱵᱚᱱ ᱠᱟᱱᱟ ᱥᱟᱱᱟᱢ ᱫᱤᱥᱚᱢ ᱦᱚᱲ ᱠᱚ᱾ ᱟᱨ ᱱᱚᱣᱟ ᱫᱚ ᱦᱩᱭᱩᱜ ᱠᱟᱱᱟ ᱰᱟᱦᱟᱨᱰᱤ ᱥᱮ ᱰᱟᱸᱰᱵᱩᱥ ᱟᱹᱛᱩ ᱫᱤᱥᱚᱢ ᱥᱮ ᱟᱹᱛᱩ᱾ ᱚᱱᱟ ᱵᱚᱱ ᱱᱚᱰᱮ ᱡᱟᱦᱟᱸᱭ ᱫᱚ ᱵᱤᱠᱨᱚᱢ ᱴᱩᱰᱩ ᱜᱚᱢᱠᱮ ᱢᱮᱱᱟᱭᱟ, ᱟᱫᱚ ᱠᱟᱹᱴᱤᱡ ᱱᱚᱰᱮ ᱵᱚᱱ ᱠᱩᱞᱤ ᱧᱚᱜᱮᱭᱟ᱾ ᱟᱪᱪᱷᱟ ᱜᱚᱢᱠᱮ, ᱱᱚᱣᱟ ᱡᱟᱦᱟᱸ ᱚᱱᱟ ᱞᱩᱜᱽᱲᱤᱡ ᱨᱮ ᱡᱟᱦᱟᱸ ᱪᱤᱛᱟᱹᱨ ᱢᱮᱱᱟᱜᱼᱟ, ᱱᱚᱣᱟ ᱪᱤᱛᱟᱹᱨ ᱤᱫᱤ ᱠᱟᱛᱮ ᱠᱟᱹᱴᱤᱡ ᱡᱩᱫᱤ ᱥᱟᱱᱟᱢ ᱫᱤᱥᱚᱢ ᱦᱚᱲ ᱠᱚ ᱥᱟᱶᱛᱮ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ ᱡᱩᱫᱤ ᱵᱮᱱ ᱞᱟᱹᱭ ᱜᱚᱴᱟ ᱠᱮᱭᱟ ᱱᱚᱣᱟ ᱪᱤᱛᱟᱹᱨ ᱨᱮᱱᱟᱜ ᱛᱮᱛᱮᱫ ᱛᱮᱫ ᱪᱮᱫ ᱠᱟᱱᱟ ᱢᱮᱱᱛᱮ᱾ ᱦᱳᱭ, ᱫᱚ ᱱᱟᱦᱟᱜ ᱱᱩᱭ ᱫᱚ ᱪᱟᱸᱫᱚ ᱠᱟᱱᱟᱭ᱾ ᱟᱪᱪᱷᱟ, ᱟᱪᱪᱷᱟ᱾ ᱱᱩᱭ ᱫᱚ ᱪᱟᱸᱫᱚ ᱠᱟᱱᱟᱭ᱾ ᱱᱩᱭ ᱜᱮ ᱦᱩᱭᱩᱜ ᱠᱟᱱᱟᱭ, ᱱᱩᱭ ᱫᱚ ᱥᱤᱧ ᱪᱟᱸᱫᱚ ᱠᱟᱱᱟᱭ᱾ ᱟᱪᱪᱷᱟ᱾ ᱱᱚᱰᱮ ᱜᱮ ᱱᱟᱦᱟᱜ ᱥᱤᱧ ᱪᱟᱸᱫᱚ ᱠᱷᱚᱱᱟᱜ ᱜᱮ ᱟᱡᱟᱜ ᱨᱩᱯ ᱫᱚ ᱵᱟᱹᱱᱩᱜ ᱥᱚᱢᱚᱛ ᱚᱝ ᱫᱟᱲᱮ ᱢᱮᱱᱟᱜ, ᱢᱟᱹᱱᱢᱤ ᱟᱪᱮᱫ ᱫᱚ ᱢᱮᱱᱮᱠ ᱨᱩᱯ ᱦᱚᱸᱢ ᱚᱝ ᱯᱟᱨᱥᱟᱞ, ᱦᱤᱛᱟᱹᱞ ᱨᱮ ᱚᱱᱠᱟ ᱜᱩᱨᱩ ᱜᱚᱢᱠᱮ ᱚᱞ ᱛᱤᱭᱳᱜ ᱟᱠᱟᱫᱼᱟᱭ᱾ ᱟᱫᱚ ᱚᱱᱟ ᱜᱮ ᱱᱟᱦᱟᱜ ᱱᱚᱣᱟ ᱫᱚ ᱢᱮᱱ ᱜᱟᱱᱚᱜᱼᱟ, ᱱᱚᱣᱟ ᱫᱚ ᱢᱤᱫᱴᱟᱝ ᱥᱟᱨ ᱛᱮᱫᱚ ᱡᱟᱦᱟᱸ ᱵᱚ ᱡᱟᱱᱟᱢ ᱡᱚᱦᱚᱜ ᱱᱟᱹᱨ ᱜᱮᱫ ᱟᱠᱟᱱᱟ, ᱟᱨ ᱢᱤᱫᱴᱟᱝ ᱥᱟᱨ ᱛᱮᱫᱚ ᱵᱟᱯᱞᱟ ᱡᱚᱦᱚᱜ ᱠᱟᱹᱢᱤ ᱛᱚᱨᱟᱜᱼᱟ, ᱟᱨ ᱢᱤᱫᱴᱟᱝ ᱥᱟᱨ ᱛᱮᱫᱚ ᱜᱚᱡ ᱜᱩᱨ ᱡᱚᱦᱚᱜ ᱠᱟᱹᱢᱤ ᱛᱚᱨᱟᱜᱼᱟ᱾ ᱚᱱᱟ ᱞᱮᱠᱟᱛᱮ ᱯᱮ ᱛᱮᱨᱟᱝ ᱥᱟᱨ, ᱢᱤᱫᱴᱟᱝ ᱫᱚ ᱫᱷᱚᱨᱚᱢ ᱥᱟᱨ, ᱢᱤᱫᱴᱟᱝ ᱫᱚ ᱟᱯᱟᱥᱩᱞᱚᱜ ᱥᱟᱨ, ᱟᱨ ᱢᱤᱫᱴᱟᱝ ᱫᱚ ᱵᱟᱹᱭᱨᱤ ᱫᱟᱱᱟᱝ ᱥᱟᱨ᱾ ᱟᱪᱪᱷᱟ᱾ ᱱᱚᱣᱟ ᱞᱮᱠᱟᱛᱮ ᱦᱟᱹᱴᱤᱧ ᱫᱚ ᱱᱟᱦᱟᱜ ᱢᱮᱱᱟᱜ ᱟᱱᱟᱝ᱾ ᱟᱪᱪᱷᱟ᱾ ᱛᱚ ᱟᱸᱡᱚᱢ ᱥᱟᱹᱛ ᱠᱮᱜᱼᱟ ᱵᱚᱱ ᱥᱟᱱᱟᱢ ᱫᱤᱥᱚᱢ ᱦᱚᱲ ᱠᱚ ᱡᱮ ᱱᱚᱣᱟ ᱪᱤᱛᱟᱹᱨ ᱨᱮᱱᱟᱜ ᱪᱮᱫ ᱛᱮᱛᱮᱫ ᱛᱮᱫ ᱠᱟᱱᱟ᱾ ᱛᱚ ᱢᱟ ᱮᱱᱠᱷᱟᱱ ᱧᱮᱞ ᱥᱟᱸᱜᱮ ᱢᱟᱵᱚᱱ᱾ ᱱᱤᱛᱚᱜ ᱫᱚ ᱱᱟᱦᱟᱜ ᱱᱚᱣᱟ ᱪᱤᱨ ᱛᱮᱦᱮᱧ ᱵᱮᱝᱜᱚᱞ ᱠᱷᱚᱱᱟᱜ, ᱵᱮᱝᱜᱚᱞ ᱯᱚᱱᱚᱛ ᱠᱷᱚᱱᱟᱜ ᱞᱮ ᱟᱹᱜᱩ ᱟᱠᱟᱫᱼᱟ, ᱡᱟᱦᱟᱸ ᱜᱩᱨᱩ ᱵᱟᱵᱟᱣᱟᱜ ᱟᱡᱟᱜ ᱡᱤᱣᱤ ᱵᱟᱹᱛᱤ ᱡᱟᱦᱟᱸ ᱨᱮ ᱵᱟᱹᱜᱤᱭᱟᱜ ᱛᱟᱦᱮᱸ ᱟᱨ ᱥᱤᱧ ᱫᱟᱲᱮ ᱥᱮᱫ ᱛᱮ ᱡᱟᱦᱟᱸ ᱫᱷᱚᱨᱢᱚ ᱥᱟᱶ ᱢᱮᱥᱟᱭᱮᱱᱟ᱾ ᱟᱫᱚ ᱚᱱᱟ ᱞᱮᱠᱟᱛᱮ ᱱᱚᱣᱟ ᱪᱤᱨ ᱫᱚ ᱛᱮᱦᱮᱧ ᱵᱮᱝᱜᱚᱞ ᱯᱚᱱᱚᱛ ᱠᱷᱚᱱ ᱞᱮ ᱟᱹᱜᱩ ᱠᱮᱫ ᱟᱨ ᱥᱟᱯᱲᱟᱣ ᱠᱟᱛᱮᱫ, ᱢᱮᱱᱠᱷᱟᱱ ᱜᱩᱨᱩ ᱜᱚᱢᱠᱮᱭᱟᱜ ᱠᱟᱱ ᱜᱮᱭᱟ, ᱢᱮᱱᱠᱷᱟᱱ ᱚᱱᱠᱟᱛᱮ ᱱᱚᱣᱟ ᱠᱟᱹᱡ ᱥᱟᱡᱟᱣ ᱧᱚᱜ ᱠᱟᱜ ᱨᱮᱱᱟᱜ ᱢᱮᱱᱟᱜᱼᱟ᱾ ᱟᱨ ᱚᱱᱟᱛᱮ ᱱᱟᱦᱟᱜ ᱱᱚᱣᱟ ᱠᱟᱹᱴᱤᱡ ᱞᱮ ᱥᱟᱡᱟᱣ ᱧᱚᱜ ᱠᱟᱜᱼᱟ᱾ ᱱᱚᱜᱼᱚᱭ ᱜᱩᱨᱩ ᱜᱚᱢᱠᱮ ᱛᱟᱹᱠᱤᱱᱟᱜ ᱡᱟᱦᱟᱸ ᱡᱤᱣᱤ ᱦᱚᱲᱢᱚ, ᱡᱟᱦᱟᱸ ᱥᱤᱧ ᱫᱟᱨᱮ ᱵᱩᱴᱟᱹ ᱠᱷᱚᱱᱟᱜ ᱪᱟᱞᱟᱣ ᱞᱮᱱ, ᱛᱮᱦᱮᱧ ᱱᱚᱰᱮ ᱞᱮ, ᱟᱞᱮ ᱥᱟᱱᱟᱢ ᱯᱟᱹᱴᱷᱩᱣᱟᱹ ᱠᱚ ᱵᱮᱝᱜᱚᱞ ᱯᱚᱱᱚᱛ ᱠᱷᱚᱱ ᱞᱮ ᱥᱮᱴᱮᱨ ᱞᱮᱱ ᱛᱟᱦᱮᱱᱟ, ᱢᱟᱪᱮᱫ ᱠᱚ, ᱯᱟᱹᱴᱷᱩᱣᱟᱹ ᱠᱚ, ᱟᱨ ᱱᱚᱰᱮ ᱛᱮᱦᱮᱧ ᱡᱟᱦᱟᱸ ᱞᱮᱠᱟᱛᱮ ᱱᱚᱰᱮ ᱫᱷᱩᱯ ᱵᱟᱹᱛᱤ ᱠᱚ ᱟᱨ ᱜᱩᱨᱩ ᱟᱭᱟᱜ ᱪᱤᱨ ᱠᱚ ᱟᱨ ᱵᱟᱦᱟ ᱢᱟᱞᱟ ᱛᱮ ᱱᱚᱰᱮ ᱞᱮ ᱥᱟᱡᱟᱣ ᱠᱮᱫ ᱠᱷᱟᱱ ᱜᱚᱴ ᱠᱟᱛᱮᱫ ᱛᱮᱦᱮᱧᱟᱜ ᱱᱤᱛᱚᱜᱟᱜ ᱠᱟᱹᱢᱤ ᱠᱚᱫᱚ ᱱᱚᱰᱮ ᱦᱟᱹᱵᱤᱡ ᱜᱮ᱾ ᱢᱟ ᱮᱱᱠᱷᱟᱱ ᱡᱚᱦᱟᱨ᱾ ᱛᱚ ᱡᱟᱭᱦᱳᱠ, ᱥᱟᱱᱟᱢ ᱫᱤᱥᱚᱢ ᱦᱚᱲ ᱵᱚᱱ ᱧᱮᱞ ᱥᱟᱹᱛᱮᱜᱼᱟ, ᱡᱟᱦᱟᱸ ᱟᱞᱮ ᱞᱮ ᱥᱚᱦᱚᱨ ᱥᱮᱴᱮᱨ ᱞᱮᱱ, ᱡᱟᱦᱟᱸ ᱫᱚ ᱵᱮᱝᱜᱚᱞ ᱯᱚᱱᱚᱛ ᱠᱷᱚᱱᱟᱜ ᱩᱲᱤᱥᱥᱟ ᱯᱚᱱᱚᱛ, ᱡᱟᱦᱟᱸ ᱜᱩᱨᱩ ᱜᱚᱢᱠᱮᱭᱟᱜ ᱟᱹᱛᱩ ᱚᱲᱟᱜ ᱛᱮ ᱥᱮ ᱨᱤᱸᱰᱟᱹ ᱛᱮ᱾ ᱛᱚ ᱱᱚᱰᱮ ᱰᱟᱦᱟᱨᱰᱤ ᱟᱹᱛᱩ ᱨᱮᱜᱮ ᱢᱤᱫ ᱜᱚᱢᱠᱮ, ᱡᱟᱭᱦᱳᱠ, ᱱᱚᱰᱮ ᱡᱟᱭᱜᱟᱭ ᱮᱢᱟᱫ ᱞᱮᱭᱟ ᱥᱮ ᱞᱮ ᱛᱟᱦᱮᱸ ᱫᱟᱲᱮᱭᱟᱫᱟ, ᱧᱤᱫᱟᱹ ᱞᱮ ᱟᱠᱟ ᱫᱟᱲᱮᱭᱟᱫᱟ᱾ ᱟᱪᱪᱷᱟ ᱜᱚᱢᱠᱮ, ᱠᱟᱹᱴᱤᱡ ᱟᱵᱮᱱᱟᱜ ᱩᱯᱨᱩᱢ ᱵᱮᱱ ᱞᱟᱹᱭᱟ, ᱧᱩᱛᱩᱢ ᱥᱟᱞᱟᱜ ᱠᱟᱹᱴᱤᱡ᱾ ᱚᱠᱚᱭ? ᱟᱹᱞᱤᱧᱟᱜ ᱫᱚ ᱜᱟᱹᱥᱤᱨᱟᱢ ᱥᱚᱨᱮᱱ᱾ ᱟᱪᱪᱷᱟ, ᱱᱚᱣᱟ ᱰᱟᱦᱟᱨᱰᱤ ᱨᱮᱜᱮ ᱛᱚ? ᱵᱟᱝ, ᱟᱹᱞᱤᱧ ᱫᱚ ᱯᱚᱫᱚᱯᱟᱹᱱᱤ, ᱱᱚᱣᱟ ᱟᱹᱛᱩ, ᱦᱟᱱᱟ ᱴᱚᱞᱟ ᱟᱹᱞᱤᱧ ᱫᱚ᱾ ᱟᱪᱪᱷᱟ᱾ ᱟᱪᱪᱷᱟ ᱜᱚᱢᱠᱮ, ᱦᱳᱭ, ᱟᱵᱮᱱᱟᱜ ᱠᱟᱹᱴᱤᱡ ᱩᱯᱨᱩᱢ? ᱟᱵᱮᱱ ᱱᱚᱰᱮ ᱨᱮᱱ ᱜᱮ? ᱵᱟᱝ ᱜᱮ, ᱱᱩᱭ ᱫᱚ ᱢᱟᱱᱮ ᱥᱟᱺᱜᱤᱧ ᱫᱷᱟᱨᱟ ᱜᱮ᱾ ᱟᱪᱪᱷᱟ᱾ ᱟᱪᱪᱷᱟ, ᱟᱪᱪᱷᱟ᱾ ᱟᱹᱞᱤᱧᱟᱜ ᱟᱹᱛᱩ ᱫᱤᱥᱚᱢ ᱫᱚ ᱱᱟᱦᱟᱜ ᱵᱤᱡᱮᱛᱟᱲᱟ ᱵᱞᱚᱠ᱾ ᱟᱪᱪᱷᱟ, ᱴᱷᱤᱠ ᱜᱮᱭᱟ, ᱢᱟ ᱡᱚᱦᱟᱨ᱾ ᱦᱳᱭ᱾ ᱦᱳᱭ, ᱟᱭᱢᱟ ᱥᱟᱨᱦᱟᱣ᱾ ᱟᱪᱪᱷᱟ, ᱦᱳᱭ, ᱪᱮᱪᱮᱫᱤᱭᱟᱹ ᱠᱚᱲᱟ ᱠᱚᱵᱤᱱ ᱟᱹᱜᱩ ᱞᱮᱫ ᱠᱚᱣᱟ ᱱᱚᱰᱮ᱾ ᱦᱳᱭ, ᱱᱟᱯᱟᱭ ᱨᱮ ᱯᱮ ᱦᱳᱭ, ᱥᱟᱱᱟᱢ ᱟᱪᱮᱫ ᱟᱪᱮᱫᱤᱭᱟᱹ ᱠᱚ ᱥᱚᱦᱚᱨ ᱥᱮᱴᱮᱨ ᱦᱩᱭ ᱞᱮᱱᱟ᱾ ᱱᱟᱯᱟᱭ ᱨᱮᱯᱮ ᱛᱟᱦᱮᱱᱟ ᱛᱚ? ᱦᱳᱭ, ᱟᱹᱰᱤ ᱵᱮᱥ, ᱟᱹᱰᱤ ᱵᱮᱥ᱾ ᱟᱪᱪᱷᱟ, ᱚᱱᱟᱜᱮ ᱱᱟᱯᱟᱭ ᱠᱟᱛᱷᱟ᱾ ᱴᱷᱤᱠ ᱜᱮᱭᱟ, ᱢᱟ ᱡᱚᱦᱟᱨ᱾ ᱦᱳᱭ, ᱦᱳᱭ, ᱡᱚᱦᱟᱨ ᱜᱮ, ᱡᱚᱦᱟᱨ ᱜᱮ᱾ ᱟᱹᱰᱤ ᱱᱟᱯᱟᱭ ᱠᱟᱛᱷᱟ᱾ ᱦᱳᱭ᱾ ᱛᱚ ᱡᱟᱭᱦᱳᱠ, ᱧᱮᱞ ᱧᱟᱢᱮᱫᱼᱟ ᱵᱚᱱ ᱱᱚᱰᱮ ᱡᱟᱦᱟᱸᱭ ᱜᱩᱨᱩ ᱜᱚᱢᱠᱮ ᱠᱚ ᱫᱚᱦᱚ ᱥᱟᱹᱛ ᱟᱠᱟᱫᱮᱭᱟ, ᱱᱚᱣᱟ ᱪᱷᱚᱠᱚ ᱡᱟᱦᱟᱸ ᱠᱚ ᱢᱮᱛᱟᱜ ᱠᱟᱱᱟ ᱱᱚᱛᱮ ᱦᱤᱥᱟᱹᱵ ᱛᱮᱫᱚ᱾ ᱟᱫᱚ ᱱᱚᱜᱼᱚᱭ ᱡᱟᱦᱟᱸ ᱚᱱᱛᱮ ᱜᱟᱹᱰᱤ ᱦᱤᱡᱩᱜ ᱠᱟᱱ, ᱡᱟᱦᱟᱸ ᱨᱳᱰ ᱵᱚᱞᱚ ᱟᱠᱟᱱᱟ, ᱚᱱᱟ ᱜᱮ ᱠᱟᱱᱟ ᱜᱩᱨᱩ ᱜᱚᱢᱠᱮᱭᱟᱜ ᱟᱹᱛᱩ, ᱡᱟᱦᱟᱸ ᱫᱚ ᱰᱟᱦᱟᱨᱰᱤ ᱥᱮ ᱰᱟᱸᱰᱵᱳᱥ ᱵᱚᱱ ᱢᱮᱛᱟᱜ ᱠᱟᱱᱟ᱾ ᱟᱨ ᱱᱚᱰᱮ ᱦᱟᱸᱜ ᱵᱤᱫᱟᱹᱭ ᱞᱮ ᱦᱟᱛᱟᱣᱮᱫᱼᱟ, ᱯᱷᱤᱨ ᱟᱞᱚ ᱞᱮ ᱨᱩᱣᱟᱹᱲ ᱠᱟᱱᱟ ᱡᱟᱦᱟᱸ ᱟᱞᱮᱭᱟᱜ ᱫᱤᱥᱚᱢ ᱫᱚ ᱵᱮᱝᱜᱚᱞ ᱫᱤᱥᱚᱢ ᱛᱮ᱾ ᱱᱤᱛᱚᱜ ᱟᱞᱮ ᱴᱳᱴᱳ ᱨᱮ ᱢᱮᱱᱟᱜ ᱞᱮᱭᱟ ᱟᱨ ᱱᱚᱜᱼᱚᱭ ᱡᱟᱦᱟᱸᱭ ᱵᱚᱱ ᱢᱮᱛᱟᱭ ᱠᱟᱱ number 1 citizen of India, ᱚᱱᱟ ᱫᱨᱚᱯᱚᱫᱤ ᱢᱩᱨᱢᱩᱣᱟᱜ ᱚᱲᱟᱜ ᱠᱟᱱᱟ ᱚᱱᱴᱟᱜ ᱫᱚ᱾